ᱪᱮᱞᱮ ᱢᱮᱨᱚᱢ ᱜᱩᱯᱤ ᱠᱩᱲᱤ, ᱛᱮᱦᱮᱧ ᱢᱟ ᱟᱹᱰᱤ ᱟᱬᱜᱟᱛ ᱨᱮᱢ ᱦᱮᱡ ᱟᱠᱟᱱ ᱫᱚ᱾ ᱦᱳᱭ, ᱢᱟᱲᱟᱝ ᱨᱮᱜᱮᱧ ᱦᱮᱡ ᱟᱠᱟᱱᱟ᱾ ᱟᱹᱵᱤᱱ ᱢᱟ ᱫᱤᱱ ᱜᱮ ᱢᱟᱲᱟᱝ ᱨᱮᱵᱤᱱ ᱦᱮᱡ ᱠᱚᱜ ᱠᱟᱱᱟ ᱥᱮ? ᱦᱳᱭ᱾ ᱚᱱᱟᱛᱮ ᱛᱮᱦᱮᱧ ᱫᱚ ᱤᱧ ᱯᱟᱹᱨᱤ ᱢᱟᱲᱟᱝ ᱨᱤᱧ ᱦᱮᱡ ᱟᱠᱟᱱᱟ᱾ ᱟᱪᱪᱷᱟ, ᱟᱪᱪᱷᱟ, ᱦᱳᱭ᱾ ᱟᱪᱪᱷᱟ, ᱡᱟᱦᱟᱸ ᱟᱠᱟᱱ ᱜᱮ, ᱫᱩᱲᱩᱵ ᱞᱮᱱ ᱢᱮ ᱢᱟᱲᱟᱝ᱾ ᱦᱳᱭ, ᱤᱱᱟᱹ ᱯᱚᱨᱮ ᱴᱷᱤᱠ᱾ ᱡᱟᱦᱟᱱᱟᱜ ᱠᱟᱛᱷᱟ ᱠᱚᱫᱚ ᱞᱟᱝ ᱜᱟᱞᱚᱪᱟ᱾ ᱟᱪᱪᱷᱟ, ᱩᱱᱤ ᱜᱚᱲᱚᱢ ᱵᱩᱰᱷᱤ ᱢᱟ ᱦᱚᱞᱟ ᱢᱮᱰᱤᱠᱟᱞ ᱯᱮ ᱤᱫᱤ ᱞᱮᱫᱮ ᱛᱟᱦᱮᱸᱫ, ᱩᱱᱤᱭᱟᱜ ᱠᱟᱛᱷᱟ ᱫᱚ ᱪᱮᱫ ᱞᱮᱠᱟ? ᱩᱱᱤᱭᱟᱜ ᱠᱟᱛᱷᱟᱢ ᱞᱟᱹᱭᱮᱜᱼᱟ? ᱦᱳᱭ᱾ ᱩᱱᱤ ᱫᱚ ᱵᱮᱥ ᱮᱱᱟ, ᱰᱟᱠᱛᱟᱨ ᱠᱷᱟᱱᱟ ᱞᱮ ᱤᱫᱤ ᱞᱮᱫᱮᱭᱟ᱾ ᱦᱳᱭ᱾ ᱟᱫᱚᱭ ᱵᱮᱥ ᱦᱮᱡ ᱮᱱᱟ᱾ ᱟᱪᱪᱷᱟ, ᱟᱪᱪᱷᱟ᱾ ᱟᱪᱪᱷᱟ, ᱚᱱᱟ ᱠᱟᱛᱷᱟ ᱢᱟ ᱡᱟᱦᱟᱸ ᱠᱟᱱ ᱜᱮ᱾ ᱦᱚᱸ᱾ ᱟᱢ ᱢᱟᱢ ᱦᱮᱡ ᱮᱱᱟ᱾ ᱦᱚᱸ᱾ ᱟᱨ ᱜᱟᱛᱮ ᱛᱟᱢ ᱫᱚ? ᱭᱟ, ᱩᱱᱤ ᱤᱧᱤᱡ ᱜᱟᱛᱮᱭᱟᱜ ᱠᱟᱛᱷᱟ ᱪᱮᱫ ᱮᱢ ᱞᱟᱹᱭᱟ? ᱩᱱᱤ ᱢᱟᱢ ᱵᱟᱰᱟᱭ ᱜᱮᱭᱟ, ᱟᱹᱰᱤ ᱥᱴᱟᱭᱤᱞ ᱠᱚᱲᱟ ᱠᱟᱱᱟᱭ᱾ ᱦᱚᱸ᱾ ᱩᱱᱤ ᱦᱚᱞᱟ ᱚᱠᱟ ᱞᱮᱠᱟ ᱦᱮᱡ ᱞᱮᱱ ᱛᱟᱦᱮᱸᱫ ᱫᱚ, ᱤᱧ ᱦᱚᱸ ᱵᱟᱹᱧ ᱧᱮᱞ ᱴᱷᱤᱠᱟᱹ ᱞᱮᱫᱮᱭᱟ ᱥᱮ ᱟᱢ ᱦᱚᱸ ᱵᱟᱢ ᱧᱮᱞ ᱴᱷᱤᱠᱟᱹ ᱞᱮᱫᱮᱭᱟ᱾ ᱵᱟᱝᱟ᱾ ᱛᱮᱦᱮᱧ ᱱᱟᱦᱟᱜ ᱪᱮᱫ ᱞᱮᱠᱟ ᱠᱟᱛᱮ ᱦᱤᱡᱩᱜᱼᱟᱭ, ᱚᱠᱚᱭ ᱦᱚᱸ ᱱᱟᱦᱟᱜ ᱵᱟᱞᱟᱝ ᱧᱮᱞ ᱴᱷᱤᱠᱟᱹᱭᱟ ᱯᱟᱞᱮ᱾ ᱯᱟᱞᱮ ᱦᱚᱞᱟ ᱞᱮᱠᱟ ᱜᱮ ᱟᱨᱦᱚᱸ ᱥᱟᱯᱲᱟᱣ ᱠᱟᱛᱮ ᱦᱤᱡᱩᱜᱼᱟᱭ᱾ ᱚᱱᱟ ᱫᱚ ᱱᱟᱦᱟᱜ ᱚᱠᱚᱭ ᱞᱟᱹᱭ ᱫᱟᱲᱮᱭᱟᱜᱼᱟ? ᱟᱪᱪᱷᱟ, ᱜᱟᱛᱮ ᱛᱟᱢ ᱢᱟ ᱟᱹᱰᱤ ᱡᱳᱨᱮ ᱠᱩᱥᱤᱭᱟᱹᱧ ᱠᱟᱱᱟ᱾ ᱟᱨ ᱫᱤᱱ ᱜᱮ ᱦᱤᱡᱩᱜ ᱠᱟᱱᱟ ᱤᱧ ᱥᱟᱞᱟᱜ ᱧᱮᱯᱮᱞᱚᱜ᱾ ᱦᱮᱸ᱾ ᱟᱨ ᱩᱱᱤ ᱚᱱᱟ ᱢᱟᱲᱟᱝ ᱦᱤᱞᱳᱜ ᱯᱩᱭᱥᱟᱹ ᱮᱢ ᱠᱮᱜᱼᱟ 100 ᱴᱟᱠᱟ᱾ ᱦᱮᱸ᱾ ᱪᱮ ᱟᱢ ᱦᱚᱞᱟᱱᱚᱢ ᱮᱢ ᱠᱮᱜᱼᱟ᱾ ᱦᱮᱸ᱾ ᱟᱫᱚ ᱟᱢ ᱫᱚ ᱪᱤᱠᱟᱹ ᱵᱟᱢ ᱠᱩᱥᱤᱭᱟᱹᱧ ᱠᱟᱱ ᱛᱮ? ᱪᱮᱫ ᱮᱢ ᱞᱟᱹᱭᱟ ᱢᱮᱨᱚᱢ ᱜᱩᱯᱤ ᱠᱩᱲᱤ, ᱯᱩᱥᱤᱢ ᱠᱩᱞᱤᱭᱮ ᱠᱟᱱᱟ ᱥᱩᱠᱟᱹᱭ ᱡᱚᱢ ᱠᱚᱣᱟ ᱥᱮ ᱵᱟᱝᱟ? ᱪᱮᱫ ᱮᱢ ᱞᱟᱹᱭᱟ, ᱩᱱᱤ ᱫᱚ ᱤᱧ ᱠᱷᱚᱱᱟᱜ ᱮ ᱥᱤᱱᱤᱭᱚᱨ ᱜᱮᱭᱟ ᱥᱮ, ᱟᱨ ᱥᱤᱱᱤᱭᱚᱨ ᱦᱚᱲᱟᱜ ᱠᱟᱛᱷᱟ ᱢᱟ ᱢᱟᱱᱟᱣ ᱯᱟᱲᱟᱜ ᱜᱮᱭᱟ᱾ ᱟᱫᱚ ᱢᱚᱱᱮ ᱢᱟ ᱠᱷᱩᱵ ᱡᱳᱨ ᱢᱮᱱᱟᱜ ᱜᱮᱭᱟ᱾ ᱛᱚ? ᱟᱫᱚ ᱪᱮᱫ ᱤᱧ ᱪᱤᱠᱟᱹᱭᱟ, ᱩᱱᱤ ᱢᱮᱱᱟᱭᱟ᱾ ᱟᱫᱚ ᱩᱱᱤ ᱪᱤᱠᱟᱹᱢ ᱵᱚᱛᱚᱨᱟᱭ ᱠᱟᱱᱟ? ᱵᱚᱛᱚᱨ ᱠᱟᱛᱷᱟ ᱫᱚ ᱵᱟᱝᱟ, ᱵᱟᱲᱟᱭ ᱠᱮᱜᱼᱟᱢ᱾ ᱟᱫᱚ? ᱭᱟ, ᱟᱹᱞᱤᱧ ᱟᱹᱰᱤ ᱜᱤᱫᱽᱨᱟᱹ ᱡᱚᱴᱟᱣ ᱥᱮ᱾ ᱭᱟ, ᱢᱤᱫ ᱴᱷᱮᱱ ᱞᱤᱧ ᱡᱚᱢᱟ, ᱢᱤᱫ ᱴᱷᱮᱱ ᱞᱤᱧ ᱤᱡᱟ, ᱪᱮᱫ ᱠᱟᱛᱷᱟᱢ ᱞᱟᱹᱭᱮᱜᱼᱟ? ᱟᱨ ᱩᱱᱤ ᱟᱢᱮ ᱠᱩᱥᱤᱭᱟᱢ ᱠᱟᱱᱟ, ᱤᱧ ᱪᱮᱫ ᱵᱟᱹᱧ ᱠᱩᱥᱤᱭᱟᱢᱟ? ᱤᱧ ᱦᱚᱸ ᱟᱹᱰᱤ ᱡᱳᱨ ᱫᱚᱢᱮᱧ ᱠᱩᱥᱤᱭᱟᱢ ᱠᱟᱱᱟ᱾ ᱡᱩᱫᱤ ᱤᱧᱮᱢ ᱠᱩᱥᱤᱭᱟᱹᱧ ᱠᱟᱱᱟ, ᱛᱚᱵᱮ ᱟᱢᱟᱜ ᱢᱚᱱᱮ ᱠᱟᱛᱷᱟ ᱵᱟᱢ ᱞᱟᱹᱭᱟᱹᱧ ᱠᱟᱱᱟ? ᱞᱟᱹᱭᱟᱢᱟᱹᱧ᱾ ᱦᱚᱸ᱾ ᱤᱧᱟᱹᱜ ᱢᱚᱱᱮ ᱠᱟᱛᱷᱟ ᱟᱢᱤᱧ ᱞᱟᱹᱭᱟᱢᱟ? ᱦᱚᱸ᱾ ᱯᱩᱨᱟᱹᱧ ᱞᱟᱹᱭ ᱩᱛᱟᱹᱨᱟᱢᱟ? ᱩᱱᱤ ᱟᱹᱣᱨᱤ ᱦᱤᱡᱩᱜ ᱨᱤᱧ ᱞᱟᱹᱭ ᱩᱛᱟᱹᱨᱟᱢᱟ ᱛᱚᱵᱮ ᱵᱟᱥᱮ? ᱦᱚᱸ, ᱟᱢ ᱞᱟᱹᱭ ᱢᱮᱥᱮ᱾ ᱟᱫᱚᱧ ᱞᱟᱹᱭ ᱩᱛᱟᱹᱨᱟ, ᱦᱮᱸ? ᱦᱚᱸ, ᱞᱟᱹᱭ ᱢᱮᱥᱮ᱾ I love. ᱪᱮᱫ ᱞᱟᱹᱭᱟ, ᱥᱩᱠᱞᱟᱞ? ᱭᱟ, ᱦᱳᱭᱟ ᱴᱤᱯᱞᱩ᱾ ᱭᱟ, ᱪᱮᱫ ᱠᱟᱛᱷᱟ ᱪᱟᱹᱞᱩ ᱟᱠᱟᱱᱟ ᱱᱚᱰᱮ ᱫᱚ? ᱭᱟ, ᱚᱱᱟ ᱤᱝᱞᱤᱥ ᱛᱮᱠᱚ ᱞᱟᱹᱭ ᱫᱚ, ᱚᱱᱟᱜᱤᱧ ᱞᱟᱹᱭ ᱧᱚᱜᱮᱫ ᱛᱟᱦᱮᱸᱫ᱾ ᱤᱧ ᱡᱟᱦᱟᱸᱧ ᱟᱸᱡᱚᱢ ᱠᱮᱜᱼᱟ, ᱥᱟᱹᱨᱤᱜᱮ ᱪᱮᱫ ᱪᱚ "I love you" ᱢ ᱞᱟᱹᱭᱮᱫ ᱛᱟᱦᱮᱸᱫ, ᱵᱟ? ᱭᱟ, ᱦᱳᱭ, ᱚᱱᱠᱟ ᱜᱮ᱾ ᱱᱩᱭᱮᱢ ᱞᱟᱹᱭᱟᱭ ᱠᱟᱱᱟ? ᱭᱟ, ᱦᱳᱭ, ᱱᱩᱭ ᱢᱮᱨᱚᱢ ᱜᱩᱯᱤ ᱠᱩᱲᱤ᱾ ᱦᱳᱭ᱾ ᱭᱟ, ᱟᱞᱟᱝ ᱦᱚᱞᱟ ᱠᱷᱚᱡ ᱞᱟᱝ ᱦᱮᱡ ᱮᱱᱟ, ᱦᱚᱞᱟ ᱢᱟᱦᱫᱮᱨ ᱵᱟᱨᱥᱤᱧ ᱯᱮ ᱢᱟᱦᱟ ᱞᱟᱝ ᱟᱹᱪᱩᱨᱮᱱᱟ᱾ ᱦᱮᱸ? ᱦᱮᱸ᱾ ᱱᱩᱭ ᱢᱟ ᱤᱧ ᱫᱤᱱ ᱜᱮ ᱢᱮᱱ ᱥᱟᱱᱟᱧ ᱠᱟᱱᱟ, ᱚᱱᱮ ᱚᱱᱠᱟᱭ ᱫᱟᱹᱲᱮᱜᱼᱟ᱾ ᱦᱮᱸ᱾ ᱟᱫᱚ ᱚᱱᱟ ᱠᱚ ᱜᱮᱯ ᱧᱮᱞ ᱠᱟᱛᱮ ᱯᱟᱞᱮ ᱟᱢ ᱯᱟᱹᱨᱤ ᱢᱮᱱ ᱥᱟᱱᱟᱭᱮᱫ ᱢᱮᱭᱟ᱾ ᱭᱟ, ᱚᱱᱟ ᱠᱚ ᱜᱮᱯ ᱧᱮᱞ ᱟᱛᱮ ᱫᱚ ᱵᱟᱝᱟ, ᱮᱱᱟᱝ ᱨᱮᱞᱤᱧ ᱦᱮᱡ ᱟᱠᱟᱱᱟ, ᱵᱟᱲᱟᱭ ᱠᱮᱜᱼᱟᱢ᱾ ᱛᱟᱯᱚᱨᱮ ᱟᱢᱟᱜ ᱠᱟᱛᱷᱟ ᱠᱚ ᱟᱹᱰᱤ ᱜᱟᱱ ᱞᱤᱧ ᱠᱟᱛᱷᱟᱭᱮᱱᱟ᱾ ᱦᱮᱸ, ᱛᱚᱵᱮ? ᱟᱫᱚ ᱨᱚᱯᱚᱲ ᱨᱚᱯᱚᱲ ᱛᱮᱜᱮ ᱞᱤᱧ ᱨᱚᱯᱚᱲ ᱵᱟᱹᱲᱛᱤ ᱜᱚᱫ ᱟᱠᱟᱜᱼᱟ, ᱵᱟᱲᱟᱭ ᱠᱮᱜᱼᱟᱢ᱾ ᱨᱚᱯᱚᱲ ᱵᱟᱹᱲᱛᱤ᱾ ᱦᱳᱭ᱾ ᱢᱟᱱᱮ ᱫᱚ, ᱟᱪᱪᱷᱟ, ᱢᱟᱱᱮ ᱟᱢ ᱦᱚᱸ ᱛᱚᱵᱮ ᱱᱩᱭᱮᱢ ᱠᱩᱥᱤᱭᱟᱭ ᱠᱟᱱᱟ? ᱭᱟ, ᱦᱳᱭ, ᱢᱚᱱᱮ ᱢᱚᱱᱮ ᱛᱤᱧ ᱠᱩᱥᱤᱭᱟᱭ ᱠᱟᱱ ᱛᱟᱦᱮᱸᱫ᱾ ᱢᱚᱱᱮ ᱢᱚᱱᱮ ᱛᱮ? ᱦᱳᱭ᱾ ᱭᱟ, ᱱᱩᱭ ᱢᱟ ᱤᱧ ᱦᱚᱧ ᱠᱩᱥᱤᱭᱟᱭ ᱠᱟᱱ ᱛᱟᱦᱮᱸᱫ ᱫᱚ, ᱟᱫᱚ ᱚᱠᱚᱭ ᱞᱟᱝ ᱦᱟᱛᱟᱣᱮᱭᱟ ᱞᱟᱹᱭ ᱢᱮ ᱢᱟ? ᱟᱡ ᱜᱮᱞᱟᱝ ᱠᱩᱞᱤᱭᱮᱭᱟ᱾ ᱟᱪᱪᱷᱟ, ᱟᱢ ᱞᱟᱹᱭ ᱢᱮᱥᱮ, ᱟᱢ ᱟᱹᱞᱤᱧ ᱵᱟᱨ ᱦᱚᱲ ᱠᱷᱚᱡ ᱟᱢ ᱚᱠᱚᱭᱮᱢ ᱠᱩᱥᱤᱭᱟᱭ ᱠᱟᱱᱟ? ᱚᱱᱠᱟ ᱫᱚ ᱵᱟᱹᱧ ᱞᱟᱹᱭ ᱫᱟᱲᱮᱭᱟᱜᱼᱟ᱾ ᱚᱱᱠᱟ ᱫᱚ ᱵᱟᱢ ᱞᱟᱹᱭ ᱫᱟᱲᱮᱭᱟᱜᱼᱟ? ᱟᱫᱚ ᱪᱮᱫ ᱞᱮᱠᱟᱢ ᱞᱟᱹᱭ ᱫᱟᱲᱮᱭᱟᱜᱼᱟ? ᱭᱟ, ᱤᱧ ᱯᱩᱭᱥᱟᱹᱧ ᱮᱢ ᱠᱟᱜ ᱢᱮ ᱫᱚ᱾ ᱟᱢ ᱜᱮᱥᱮᱢ ᱮᱢ ᱠᱟᱣᱫᱤᱧᱟ᱾ ᱦᱮᱸ᱾ ᱤᱧ ᱦᱚᱧ ᱮᱢ ᱠᱟᱜ ᱢᱮ ᱫᱚ᱾ ᱦᱚᱸ, ᱚᱱᱟ ᱵᱚᱲᱚ ᱢᱩᱥᱠᱤᱞ᱾ ᱟᱢ ᱦᱚᱸ 100 ᱴᱟᱠᱟᱢ ᱮᱢ ᱞᱮᱜᱼᱟ ᱥᱮ? ᱦᱮᱸ? ᱦᱮᱸ᱾ ᱢᱟᱱᱮ ᱪᱟᱣᱞᱮ ᱠᱤᱨᱤᱧ ᱯᱩᱭᱥᱟᱹ ᱠᱚ ᱮᱢᱟᱜ ᱢᱮ ᱛᱟᱦᱮᱸᱫ᱾ ᱦᱮᱸ? ᱦᱳᱭ᱾ ᱭᱟ, ᱤᱧ ᱦᱚᱸ ᱥᱮᱠᱚᱞ ᱡᱟᱛᱨᱟ ᱠᱚ ᱮᱢᱟᱫᱤᱧ ᱛᱟᱦᱮᱸᱫ, ᱚᱱᱟᱧ ᱮᱢᱟᱫᱮ ᱛᱟᱦᱮᱸᱫ᱾ ᱦᱮᱸ᱾ ᱛᱚᱵᱮ ᱫᱚ ᱵᱟᱱᱟ ᱦᱚᱲ ᱜᱮᱞᱤᱧ ᱤᱫᱤ ᱢᱮᱭᱟ᱾ ᱪᱤᱠᱟᱹᱭᱮᱱᱟ? ᱵᱟᱱᱟ ᱦᱚᱲ ᱵᱤᱱ ᱤᱫᱤᱧᱟ? ᱦᱳᱭ᱾ ᱟᱹᱵᱤᱱᱟᱜ ᱵᱚᱦᱚᱜ ᱠᱷᱟᱨᱟᱯ ᱟᱠᱟᱱᱟ ᱥᱮ ᱪᱮᱫ? ᱤᱫᱤ ᱵᱟᱝ ᱜᱟᱱᱚᱜᱼᱟ᱾ ᱪᱮᱫᱟᱜ ᱵᱟᱝ ᱜᱟᱱᱚᱜᱼᱟ? ᱜᱮᱫ ᱠᱷᱟᱹᱱᱰᱨᱟᱹ ᱠᱟᱛᱮ᱾ ᱜᱮᱫ ᱠᱷᱟᱹᱱᱰᱨᱟᱹ ᱠᱟᱛᱮ? ᱦᱮᱸ? ᱢᱟᱹᱱᱢᱤ ᱩᱱ ᱡᱚᱠᱷᱚᱱ ᱫᱚ ᱵᱟᱧᱪᱟᱣ ᱛᱟᱦᱮᱱᱟ ᱛᱚ? ᱚ, ᱦᱳᱭ, ᱥᱟᱹᱨᱤ ᱜᱮ, ᱜᱩᱡᱩᱜᱼᱟᱭ᱾ ᱛᱚᱵᱮ ᱪᱮᱫ ᱞᱟᱝ ᱪᱤᱠᱟᱹᱭᱟ? ᱟᱪᱪᱷᱟ, ᱛᱚᱵᱮ ᱪᱮᱫ ᱪᱤᱠᱟᱹ ᱦᱩᱭᱩᱜᱼᱟ? ᱯᱩᱭᱥᱟᱹ ᱢᱟ ᱤᱧ ᱦᱚᱧ ᱮᱢ ᱠᱟᱜᱼᱟ, ᱱᱩᱭ ᱦᱚᱸᱭ ᱮᱢ ᱠᱟᱜᱼᱟᱭ᱾ ᱤᱧ ᱦᱚᱸ ᱨᱚᱯᱚᱲ ᱥᱟᱱᱟᱧ ᱠᱟᱱᱟ, ᱱᱩᱭ ᱦᱚᱸ ᱨᱚᱯᱚᱲ ᱥᱟᱱᱟᱭᱮ ᱠᱟᱱᱟ᱾ ᱤᱧ ᱦᱚᱸ "I love you" ᱢᱮᱱ ᱥᱟᱱᱟᱧ ᱠᱟᱱᱟ, ᱱᱩᱭ ᱦᱚᱸ ᱦᱟᱱᱮ "I love you" ᱢᱮᱱ ᱥᱟᱱᱟᱭᱮ ᱠᱟᱱᱟ᱾ ᱠᱤᱱᱛᱩ ᱤᱧ ᱜᱮ ᱢᱟᱲᱟᱝ ᱨᱤᱧ ᱞᱟᱹᱭ ᱠᱟᱜ ᱢᱮᱭᱟ᱾ ᱭᱟ, ᱤᱧ ᱜᱮ ᱫᱤᱱᱤᱧ ᱯᱟᱸᱡᱟ ᱵᱟᱲᱟᱭ ᱠᱟᱱ ᱫᱚ, ᱤᱧᱟᱜ ᱫᱚ ᱠᱷᱟᱹᱞᱤ ᱜᱮ ᱛᱚᱵᱮ᱾ ᱴᱷᱤᱠ ᱜᱮ, ᱴᱷᱤᱠ ᱜᱮ, ᱟᱞᱚᱵᱤᱱ ᱦᱩᱨᱤᱭᱟ᱾ ᱛᱷᱤᱨ ᱞᱮᱱ ᱵᱤᱱ᱾ ᱤᱧ ᱪᱮᱫ ᱤᱧ ᱞᱟᱹᱭᱟ, ᱟᱸᱡᱚᱢ ᱵᱤᱱ᱾ ᱢᱟᱥᱮ ᱞᱟᱹᱭ ᱢᱮ᱾ ᱟᱹᱵᱤᱱ ᱵᱟᱱᱟ ᱦᱚᱲ ᱱᱚᱰᱮ ᱠᱟᱵᱟᱰᱤ ᱠᱷᱮᱞᱳ ᱵᱤᱱ᱾ ᱱᱚᱰᱮ ᱚᱠᱚᱭ ᱜᱮᱵᱤᱱ ᱫᱟᱲᱮᱭᱟᱜᱼᱟ, ᱛᱚ ᱩᱱᱤ ᱜᱤᱧ ᱦᱩᱭᱩᱜᱼᱟ᱾ ᱠᱚᱵᱟᱰᱤ ᱠᱷᱮᱞᱳ? ᱠᱚᱵᱟᱰᱤ ᱠᱷᱮᱞᱳᱢ ᱞᱟᱹᱭᱮᱫᱼᱟ ᱛᱚ? ᱦᱚᱸ᱾ ᱚᱠᱚᱭ ᱜᱮ ᱫᱟᱲᱮᱭᱟᱜᱼᱟᱭ ᱩᱱᱤ ᱜᱮ᱾ ᱩᱱᱤ ᱜᱮ ᱛᱚ? ᱛᱚᱵᱮ ᱫᱚ ᱤᱧᱤᱡ ᱮᱢ ᱦᱩᱭᱱᱟ, ᱤᱧ ᱠᱚᱵᱟᱰᱤ ᱠᱷᱮᱞᱳ ᱪᱟᱢᱯᱤᱭᱟᱱ ᱦᱩᱭᱱᱟ᱾ ᱫᱟᱲᱮ ᱞᱮᱱ ᱢᱮ, ᱤᱱᱟᱹ ᱯᱚᱨᱮ ᱟᱢᱤᱡ ᱮᱢ ᱞᱟᱹᱭᱟ᱾ ᱭᱟ, ᱤᱧ ᱫᱚ ᱪᱮᱫ ᱠᱚᱢᱡᱩᱨᱤᱢ ᱵᱷᱟᱵᱤᱧ ᱠᱟᱱᱟ? ᱟᱢ ᱦᱚᱸ ᱪᱟᱢᱯᱤᱭᱟᱱ᱾ ᱭᱟ, ᱤᱧ ᱫᱚ ᱪᱟᱢᱯᱤᱭᱟᱱ᱾ ᱭᱟ, ᱤᱧ ᱦᱚᱸ ᱪᱟᱢᱯᱤᱭᱟᱱ ᱠᱟᱹᱱᱟᱹᱧ᱾ ᱰᱚᱵᱚᱞ ᱪᱟᱢᱯᱤᱭᱟᱱ᱾ ᱭᱟ, ᱚᱝᱜᱚᱱᱵᱟᱲᱤ ᱨᱤᱧ ᱪᱟᱢᱯᱤᱭᱟᱱ ᱞᱮᱱᱟ᱾ ᱟᱢ ᱫᱚ ᱚᱠᱟᱨᱮᱢ ᱪᱟᱢᱯᱤᱭᱟᱱ? ᱤᱧ? ᱭᱟ, ᱤᱧ ᱚᱠᱟᱨᱤᱧ ᱪᱟᱢᱯᱤᱭᱟᱱ ᱞᱮᱱᱟ? ᱦᱳᱭ᱾ ᱭᱟ, ᱤᱧ ᱦᱚᱸ ᱟᱞᱮᱭᱟᱜ ᱵᱟᱲᱜᱮ ᱨᱤᱧ ᱪᱟᱢᱯᱤᱭᱟᱱ ᱟᱠᱟᱱᱟ᱾ ᱟᱯᱮᱭᱟᱜ ᱵᱟᱲᱜᱮ ᱨᱮ? ᱟᱫᱚ? ᱟᱢ ᱦᱚᱸ ᱛᱚᱵᱮ ᱟᱯᱮᱭᱟᱜ ᱵᱟᱲᱜᱮ ᱨᱮ ᱠᱚᱵᱟᱰᱤ ᱨᱮ ᱯᱩᱨᱟᱹ ᱪᱟᱢᱯᱤᱭᱟᱱ? ᱰᱚᱵᱚᱞ ᱪᱟᱢᱯᱤᱭᱟᱱ ᱯᱩᱨᱟᱹ᱾ ᱦᱮᱸ? ᱰᱚᱵᱚᱞ ᱪᱟᱢᱯᱤᱭᱟᱱ᱾ ᱴᱷᱤᱠ ᱜᱮᱭᱟ, ᱛᱚᱵᱮ ᱱᱚᱰᱮ ᱚᱠᱚᱭ ᱞᱟᱝ ᱫᱟᱲᱮᱭᱟᱜᱼᱟ ᱵᱟᱰᱟᱭᱚᱜᱼᱟ᱾ ᱴᱷᱤᱠ ᱜᱮᱭᱟ᱾ ᱦᱮᱸ? ᱚᱠᱚᱭ ᱞᱟᱝ ᱫᱟᱲᱮᱭᱟᱜᱼᱟ ᱩᱱᱤ ᱜᱮ᱾ ᱴᱷᱤᱠ, ᱨᱮᱰᱤ, ᱦᱮᱸ? ᱦᱚᱸ, ᱨᱮᱰᱤ᱾ ᱚᱠᱚᱭ ᱜᱮ ᱦᱟᱸᱜ ᱞᱤᱧ ᱡᱤᱛᱠᱟᱹᱨ ᱮᱱᱟ, ᱩᱱᱤ ᱜᱮᱞᱤᱧ ᱜᱚᱜ ᱤᱫᱤ ᱢᱮᱭᱟ᱾ ᱦᱚᱸ, ᱦᱚᱸ᱾ ᱯᱩᱨᱟᱹ ᱨᱟᱡᱤ ᱛᱚ? ᱦᱚᱸ, ᱤᱧ ᱨᱟᱡᱤ, ᱯᱩᱨᱟᱹ ᱨᱮᱰᱤ᱾ ᱴᱷᱤᱠ ᱜᱮᱭᱟ, ᱪᱚᱞᱚ᱾ ᱪᱚ᱾ ᱪᱚᱞᱚ᱾ ᱭᱟ, ᱚᱠᱟ, ᱟᱢ ᱦᱟᱱᱟ ᱯᱟᱥᱴᱟ ᱪᱟᱞᱟᱜ ᱱᱚᱣᱟ ᱯᱟᱥᱴᱟ᱾ ᱱᱚᱰᱮ ᱢᱟᱲᱟᱝ ᱠᱷᱚᱱ ᱦᱚᱸ ᱱᱚᱰᱮ ᱜᱟᱨ ᱦᱮᱱᱟᱜ ᱠᱟᱜ ᱜᱮᱭᱟ, ᱵᱩᱡᱷᱟᱹᱣ? ᱦᱮᱸ᱾ ᱮᱱᱛᱮ ᱨᱮᱦᱚᱸ ᱟᱨ ᱢᱤᱫ ᱫᱷᱟᱣ ᱜᱟᱨ, ᱱᱚᱜᱼᱚᱭ ᱛᱟᱞᱟᱝ, ᱦᱮᱸ? ᱦᱮᱸ᱾ ᱱᱚᱝᱠᱟ ᱛᱮ ᱜᱟᱨ, ᱦᱮᱸ? ᱦᱮᱸ᱾ ᱱᱚᱣᱟ ᱫᱚ ᱛᱟ ᱦᱟᱸᱜ, ᱵᱩᱡᱷᱟᱹᱣ? ᱦᱳᱭ, ᱦᱳᱭ, ᱦᱳᱭ᱾ ᱛᱟ ᱱᱚᱣᱟ ᱫᱚ᱾ ᱦᱳᱭ᱾ ᱱᱚᱜᱼᱚᱭ, ᱦᱮᱸ? ᱦᱮᱸ᱾ ᱟᱪᱪᱷᱟ᱾ ᱱᱚᱣᱟ ᱥᱮᱱᱴᱟᱨ, ᱦᱮᱸ? ᱦᱮᱸ, ᱴᱷᱤᱠ ᱜᱮᱭᱟ, ᱤᱧ ᱱᱚᱛᱮ ᱨᱮ ᱪᱚᱯᱚᱞᱤᱧ ᱫᱚᱦᱚᱭᱮᱫᱟ᱾ ᱦᱳᱭ, ᱤᱧ ᱱᱚᱰᱮᱧ ᱫᱚᱦᱚᱭᱮᱫᱟ᱾ ᱱᱚᱣᱟ ᱞᱟᱝ ᱡᱚᱴᱮᱫᱟ, ᱦᱮᱸ? ᱦᱮᱸ᱾ ᱦᱩᱭᱱᱟ? ᱦᱮᱸ᱾ ᱟᱪᱪᱷᱟ, ᱟᱢ ᱫᱚ ᱢᱤᱫ ᱫᱷᱟᱨᱮ ᱢᱮ, ᱵᱟᱠᱷᱟᱡ ᱞᱤᱧ ᱞᱮᱵᱮᱫ ᱞᱚᱴᱚᱢ ᱞᱮᱵᱮᱫ ᱞᱚᱴᱚᱢ ᱤᱫᱤ ᱢᱮᱭᱟ᱾ ᱚᱱᱛᱮ ᱪᱟᱞᱟᱜ ᱢᱮ᱾ ᱚᱱᱛᱮ ᱪᱟᱞᱟᱜ ᱢᱮ᱾ ᱚᱱᱛᱮ ᱨᱮ ᱟᱢ ᱫᱩᱲᱩᱵ, ᱚᱱᱛᱮ ᱚᱱᱟ ᱥᱮᱱᱴᱟᱨ ᱨᱮ ᱫᱩᱲᱩᱵ ᱛᱮ ᱧᱮᱞ ᱞᱤᱧ ᱢᱮ, ᱚᱠᱚᱭ ᱞᱤᱧ, ᱚᱸᱰᱮ ᱫᱩᱲᱩᱵ ᱢᱮ᱾ ᱚᱸᱰᱮ ᱫᱩᱲᱩᱵ ᱢᱮ ᱟᱨ ᱧᱮᱞ ᱞᱤᱧ ᱢᱮ, ᱚᱠᱚᱭ ᱜᱟᱨ ᱞᱤᱧ ᱡᱚᱴᱮᱫ ᱠᱟᱫᱟ᱾ ᱮᱛᱚᱦᱚᱵ ᱟᱞᱟᱝ? ᱦᱚᱸ᱾ ᱦᱮᱸ? ᱦᱚᱸ᱾ ᱯᱩᱨᱟᱹ, ᱦᱮᱸ? ᱦᱚᱸ᱾ ᱥᱴᱟᱨᱴ, ᱦᱮᱸ? ᱭᱟ, ᱵᱟᱞᱟᱝ ᱞᱟᱡ ᱫᱮᱭᱟ, ᱚᱠᱚᱭ ᱢᱟᱲᱟᱝ ᱞᱟᱝ ᱦᱤᱡᱩᱜᱼᱟ? ᱠᱚᱵᱟᱰᱤ ᱠᱷᱮᱞ ᱛᱮ ᱢᱳᱵᱟᱭᱤᱞ ᱠᱚᱵᱤᱱ ᱨᱟᱹᱯᱩᱫᱟ, ᱵᱟᱰᱟᱭ ᱵᱤᱱ ᱥᱮ? ᱱᱚᱣᱟ ᱢᱳᱵᱟᱭᱤᱞ ᱠᱚ ᱱᱚᱛᱮ ᱵᱤᱱ᱾ ᱚ, ᱦᱳᱭ᱾ ᱡᱟᱦᱟᱱᱟᱜ ᱠᱚ ᱢᱮᱱᱟᱜᱼᱟ ᱱᱚᱛᱮ? ᱚ, ᱦᱳᱭ᱾ ᱦᱳᱭ, ᱦᱳᱭ, ᱱᱚᱣᱟ ᱠᱚ ᱢᱳᱵᱟᱭᱤᱞ ᱠᱚ, ᱢᱚᱱᱤ ᱯᱚᱨᱥ ᱠᱚ, ᱜᱟᱹᱰᱤ ᱪᱟᱹᱵᱤ, ᱪᱮᱫ ᱠᱚ ᱦᱮᱱᱟᱜᱼᱟ, ᱡᱷᱚᱛᱚ ᱚᱰᱚᱠ ᱢᱮ᱾ ᱦᱮᱸ᱾ ᱦᱩᱭᱱᱟ? ᱫᱮ ᱱᱚᱛᱮ ᱵᱤᱱ᱾ ᱱᱚᱣᱟ ᱠᱚ᱾ ᱚᱸᱰᱮ, ᱱᱚᱰᱮ ᱵᱚᱱ ᱫᱚᱦᱚᱭᱟ, ᱦᱮᱸ? ᱦᱮᱸ, ᱱᱚᱰᱮ, ᱚᱸᱰᱮ᱾ ᱚᱱᱟ ᱜᱟᱢᱪᱷᱟ ᱛᱮ ᱵᱤᱱ, ᱜᱟᱢᱪᱷᱟ᱾ ᱦᱮᱸ, ᱱᱚᱰᱮ ᱛᱟᱦᱮᱸᱭᱮᱱᱟ, ᱦᱮᱸ? ᱦᱮᱸ, ᱱᱚᱰᱮ ᱛᱟᱦᱮᱸᱭᱮᱱᱟ᱾ ᱦᱩᱭᱱᱟ? ᱦᱮᱸ, ᱦᱮᱸ᱾ ᱴᱷᱤᱠ ᱜᱮᱭᱟ, ᱱᱚᱣᱟ ᱦᱚᱨᱚᱜ ᱠᱟᱜ ᱢᱮ, ᱦᱮᱸ? ᱦᱮᱸ, ᱦᱮᱸ᱾ ᱚᱸᱰᱮ ᱫᱩᱲᱩᱵ ᱢᱮ, ᱫᱩᱲᱩᱵ ᱢᱮ, ᱚᱸᱰᱮ ᱫᱩᱲᱩᱵ ᱢᱮ᱾ ᱪᱚᱞᱚ, ᱦᱮᱸ? ᱦᱮᱸ᱾ ᱢᱟ, ᱦᱮᱸ? ᱦᱮᱸ, ᱦᱤᱡᱩᱜ ᱢᱮ, ᱢᱟ᱾ ᱥᱴᱟᱨᱴ ᱟᱞᱟᱝ, ᱦᱮᱸ? ᱦᱮᱸ, ᱦᱤᱡᱩᱜ ᱢᱮ᱾ ᱟᱢ ᱢᱟᱲᱟᱝ ᱮᱢ ᱦᱤᱡᱩᱜᱼᱟ ᱥᱮ ᱤᱧ ᱢᱟᱲᱟᱝ? ᱟᱫᱚ ᱞᱟᱡ ᱫᱮᱭᱟᱭᱟᱞᱟᱝ᱾ ᱞᱟᱡ ᱫᱮᱭᱟ ᱞᱮᱠᱷᱟᱱ ᱦᱚᱸ ᱜᱟᱱ ᱠᱚᱜᱼᱟ᱾ ᱞᱟᱡ ᱫᱮᱭᱟᱭᱟᱞᱟᱝ, ᱦᱮᱸ? ᱦᱮᱸ, ᱢᱟ᱾ ᱱᱚᱣᱟ ᱫᱚ ᱞᱟᱡ, ᱦᱮᱸ? ᱦᱮᱸ᱾ ᱱᱚᱣᱟ ᱫᱚ ᱫᱮᱭᱟ, ᱦᱮᱸ? ᱭᱟ, ᱱᱚᱣᱟ ᱢᱟ ᱪᱚᱯᱚᱞ ᱫᱚ᱾ ᱭᱟ, ᱦᱳᱭ, ᱪᱚᱯᱚᱞ ᱜᱮ᱾ ᱱᱚᱣᱟ ᱫᱚ ᱞᱟᱡ ᱞᱟᱝ ᱵᱷᱟᱹᱵᱤᱭᱟ, ᱱᱚᱣᱟ ᱫᱚ ᱫᱮᱭᱟ ᱞᱟᱝ ᱵᱷᱟᱹᱵᱤᱭᱟ᱾ ᱟᱪᱪᱷᱟ, ᱴᱷᱤᱠ ᱜᱮᱭᱟ᱾ ᱦᱩᱭᱱᱟ? ᱟᱪᱪᱷᱟ, ᱢᱟᱱᱮ ᱚᱠᱚᱭᱟᱜ ᱞᱟᱹᱭᱟ ᱩᱱᱤ ᱪᱮᱫ ᱦᱟᱸᱜ? ᱦᱮᱸ? ᱚᱠᱚᱭᱟᱜ ᱦᱩᱭᱩᱜᱼᱟ ᱩᱱᱤ ᱫᱚ? ᱩᱱᱤ ᱫᱚ ᱞᱟᱡ ᱟᱨ ᱫᱮᱭᱟ᱾ ᱭᱟ, ᱵᱟᱝᱟ᱾ ᱟᱫᱚ? ᱢᱟᱱᱮ, ᱚᱠᱚᱭᱟᱜ ᱫᱷᱟᱨᱟ ᱡᱚ ᱦᱩᱭᱱᱟ, ᱩᱱᱤ ᱪᱮᱫ ᱮ ᱪᱤᱠᱟᱹᱭᱟ? ᱩᱱᱤ ᱫᱚ ᱡᱟᱦᱟᱸᱭᱟᱜ ᱦᱩᱭᱩᱜᱼᱟ᱾ ᱦᱳᱭ᱾ ᱟᱹᱵᱤᱱ ᱵᱟᱹᱵᱤᱱ ᱰᱤᱥᱤᱥᱚᱱ ᱫᱟᱲᱮᱭᱟᱜᱼᱟ᱾ ᱦᱚᱸ᱾ ᱟᱢ ᱞᱟᱡ ᱦᱟᱛᱟᱭᱟ, ᱦᱚᱸ᱾ ᱢᱟᱱᱮ ᱞᱟᱡ ᱜᱮᱢ ᱦᱟᱛᱟᱭᱟ, ᱦᱚᱸ᱾ ᱟᱨ ᱫᱮᱭᱟ ᱫᱚ ᱱᱩᱭ ᱦᱟᱛᱟᱭᱟ᱾ ᱱᱩᱭ ᱫᱮᱭᱟ ᱦᱟᱛᱟᱣᱟ᱾ ᱦᱚᱸ᱾ ᱦᱮᱸ? ᱦᱚᱸ, ᱟᱢ, ᱢᱟ᱾ ᱤᱧ ᱞᱟᱡ ᱛᱮᱫ, ᱟᱢ ᱫᱮᱭᱟ ᱛᱮᱫ᱾ ᱤᱧ ᱫᱮᱭᱟ ᱛᱮᱫ᱾ ᱪᱚᱞᱚ ᱢᱟ᱾ ᱢᱟ᱾ ᱞᱟᱡ ᱤᱧᱟᱹᱜ ᱦᱩᱭᱱᱟ᱾ ᱦᱳᱭ, ᱟᱢᱟᱜ ᱦᱩᱭᱱᱟ᱾ ᱤᱧᱟᱹᱜ ᱦᱩᱭᱱᱟ᱾ ᱛᱚᱵᱮ ᱫᱚ ᱤᱧ ᱜᱮ ᱢᱟᱲᱟᱝ ᱤᱧ ᱪᱟᱞᱟᱜᱼᱟ᱾ ᱦᱚᱸ, ᱢᱟ᱾ ᱨᱮᱰᱤ, ᱦᱮᱸ? ᱦᱚᱸ, ᱦᱤᱡᱩᱜ ᱢᱮ᱾ ᱨᱮᱰᱤ, ᱤᱭᱟᱹ ᱪᱮᱢᱯᱤᱭᱚᱱ ᱠᱟᱹᱱᱟᱹᱧ, ᱦᱮᱸ? ᱦᱤᱡᱩᱜ ᱢᱮ᱾ ᱨᱮᱰᱤ, ᱦᱮᱸ? ᱦᱤᱡᱩᱜ ᱢᱮ᱾ ᱦᱩᱭᱱᱟ? ᱦᱤᱡᱩᱜ ᱢᱮ᱾ ᱵᱚᱛᱚᱨ ᱦᱚᱪᱚᱧ ᱠᱟᱱᱟ᱾ ᱤᱧ ᱰᱚᱵᱚᱞ ᱪᱮᱢᱯᱤᱭᱚᱱ ᱠᱟᱱᱟ᱾ ᱧᱮᱞ ᱞᱤᱧ ᱢᱮ, ᱦᱮᱸ? ᱫᱟᱞ ᱞᱤᱧ ᱡᱚᱴᱮᱫᱮᱜᱼᱟ ᱥᱮ ᱵᱟᱝ? ᱠᱚᱵᱟᱰᱤ, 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 ᱠᱚᱵᱟᱰᱤ᱾ ᱡᱚᱴᱮᱫ ᱠᱮᱜᱼᱟᱢ? ᱦᱳᱭᱟ᱾ ᱦᱮᱸ? ᱦᱚᱸ᱾ ᱡᱚᱴᱮᱫ? ᱦᱚᱸ, ᱡᱚᱴᱮᱫ ᱠᱮᱜᱼᱟᱹᱧ᱾ ᱭᱟ, ᱛᱚᱵᱮ ᱤᱧ ᱦᱚᱸ ᱢᱤᱫ ᱫᱷᱟᱣ ᱤᱧ ᱫᱟᱲᱮᱭᱮᱱᱟ, ᱟᱢ ᱦᱚᱸ᱾ ᱦᱳᱭ᱾ ᱥᱚᱢᱟᱱ ᱮᱱᱟ ᱞᱟᱝ᱾ ᱥᱚᱢᱟᱱ ᱮᱱᱟ ᱞᱟᱝ᱾ ᱭᱟ, ᱚᱠᱚᱭ ᱞᱟᱝ ᱤᱫᱤᱭᱮᱭᱟ? ᱦᱚᱸ᱾ ᱮ, ᱥᱩᱠᱞᱟ᱾ ᱦᱳᱭᱟ᱾ ᱭᱟ, ᱭᱟ᱾ ᱚᱠᱟᱭᱮᱱᱟᱭ ᱭᱟ ᱱᱩᱭ? ᱭᱟ, ᱚᱠᱟᱭᱮᱱᱟᱭ ᱭᱟ? ᱭᱟ, ᱟᱞᱟᱝᱟᱜ ᱡᱤᱱᱤᱥ ᱠᱚ ᱛᱟᱞᱟᱝ ᱫᱚ? ᱭᱟ, ᱥᱟᱹᱨᱤ ᱜᱮᱛᱚ᱾ ᱠᱩᱲᱤ ᱢᱟᱭ ᱪᱟᱞᱟᱣᱮᱱᱟᱭ᱾ ᱦᱮᱸ᱾ ᱭᱟ, ᱤᱧ ᱢᱟ ᱚᱱᱟᱨᱮ ᱯᱩᱭᱥᱟᱹ ᱛᱟᱦᱮᱸ ᱠᱟᱱ ᱛᱤᱧᱟ, ᱚᱱᱟ ᱯᱚᱨᱥ ᱨᱮ᱾ ᱤᱧ ᱢᱟ ᱟᱫᱷᱟᱨ ᱠᱟᱨᱰ ᱠᱚ ᱛᱟᱦᱮᱸ ᱠᱟᱱᱟ᱾ ᱭᱟ, ᱤᱧᱟᱹᱜ ᱦᱚᱸ ᱟᱫᱷᱟᱨ ᱠᱟᱨᱰ ᱛᱟᱦᱮᱸ ᱠᱟᱱᱟ᱾ ᱤᱧ ᱵᱟᱵᱟ ᱟᱨᱦᱚᱸ 500 ᱴᱟᱠᱟ ᱫᱚᱦᱚᱭ ᱮᱢᱟᱫᱤᱧ ᱛᱟᱦᱮᱸᱫ, ᱚᱱᱟ ᱦᱚᱸ ᱛᱟᱦᱮᱸ ᱠᱟᱱᱟ᱾ ᱚᱦᱚ, ᱭᱟ, ᱤᱧ ᱫᱚ ᱤᱧᱟᱹᱜ ᱨᱮ 1000 ᱴᱟᱠᱟ ᱛᱟᱦᱮᱸ ᱠᱟᱱᱟ, ᱵᱟᱲᱟᱭ ᱠᱮᱜᱼᱟᱢ᱾ ᱪᱮᱫ ᱞᱟᱝ ᱪᱤᱠᱟᱹᱭᱟ, ᱤᱫᱤ ᱠᱟᱛᱮ ᱩᱴᱷᱟᱹᱭᱮᱱ ᱫᱚ᱾ ᱦᱮᱸ᱾ ᱭᱟ, ᱯᱩᱭᱥᱟᱹ ᱤᱫᱤ ᱠᱮᱜᱼᱟᱭ, ᱫᱩᱠ ᱵᱟᱹᱱᱩᱜᱼᱟ᱾ ᱭᱟ, ᱟᱫᱷᱟᱨ ᱠᱟᱨᱰ ᱠᱚ ᱤᱫᱤ ᱠᱮᱫ ᱫᱚ᱾ ᱭᱟ, ᱚᱱᱟ ᱜᱮᱛᱚ᱾ ᱱᱮᱛᱟᱨ ᱢᱟ ᱟᱫᱷᱟᱨ ᱠᱟᱨᱰ ᱡᱩᱫᱤ ᱵᱟᱢ ᱫᱮᱠᱷᱟᱣᱟ ᱡᱟᱦᱟᱸ ᱨᱮ, ᱦᱳᱭ᱾ ᱛᱚᱵᱮ ᱫᱚ ᱢᱟᱱᱮ ᱟᱢ ᱪᱮᱫ ᱨᱮᱦᱚᱸ ᱪᱟᱱᱥ ᱵᱟᱢ ᱧᱟᱢᱟ᱾ ᱚᱱᱟ ᱢᱟ ᱠᱟᱛᱷᱟ ᱜᱮ, ᱟᱨᱦᱚᱸ ᱠᱟᱞᱚᱢ ᱠᱷᱟᱱ ᱜᱮ ᱱᱚᱜᱼᱚᱭ 2020-21 ᱠᱷᱟᱱ ᱜᱮ ᱡᱚᱱᱚᱜᱚᱬᱚᱱᱟ ᱦᱩᱭᱩᱜ ᱞᱟᱹᱜᱤᱫ᱾ ᱟᱫᱷᱟᱨ ᱠᱟᱨᱰ ᱠᱚ ᱵᱟᱢ ᱫᱮᱠᱷᱟᱣᱟ ᱢᱮᱱᱠᱷᱟᱱ ᱫᱚ ᱦᱤᱥᱟᱹᱵ ᱨᱮᱦᱚᱸ ᱵᱟᱠᱚ ᱦᱤᱥᱟᱹᱵ ᱨᱮ ᱵᱟᱠᱚ, ᱨᱮᱥᱚᱱ ᱠᱟᱨᱰ ᱠᱚᱨᱮ ᱧᱩᱛᱩᱢ ᱠᱚ ᱠᱟᱹᱴᱤᱡ ᱛᱟᱢᱟ᱾ ᱦᱮᱸ᱾ ᱪᱟᱣᱞᱮ ᱠᱚᱦᱚᱸ ᱟᱫᱚ ᱵᱟᱢ ᱧᱟᱢᱟ᱾ ᱚᱱᱟ ᱜᱮᱛᱚ᱾ ᱟᱹᱰᱤ ᱢᱩᱥᱠᱤᱞ, ᱪᱮᱫ ᱞᱟᱝ ᱪᱤᱠᱟᱹᱭᱟ? ᱴᱚᱞᱟ ᱥᱮᱱ ᱞᱟᱝ ᱥᱮᱱᱚᱜᱼᱟ? ᱭᱟ, ᱥᱮᱱᱚᱜ ᱟᱞᱟᱝ᱾ ᱦᱮᱸ? ᱥᱮᱱᱚᱜ ᱟᱞᱟᱝ᱾ ᱚᱠᱟᱨᱮ ᱥᱟᱸᱜᱮ ᱢᱮᱨᱚᱢ ᱢᱮᱱᱟᱜ ᱠᱚᱣᱟ? ᱦᱳᱭ᱾ ᱩᱱᱠᱩ ᱚᱲᱟᱜ ᱨᱤᱱᱤᱡ ᱠᱩᱲᱤ ᱜᱮᱛᱚ᱾ ᱱᱤᱦᱟᱹᱛᱤ, ᱢᱮᱨᱚᱢ ᱜᱩᱯᱤ ᱦᱮᱡ ᱟᱠᱟᱱ ᱢᱟᱱᱮ ᱥᱟᱸᱜᱮ ᱢᱮᱨᱚᱢ ᱡᱟᱦᱟᱸᱭ ᱚᱲᱟᱜ ᱨᱮᱠᱚ ᱛᱟᱦᱮᱸ ᱠᱚᱜᱼᱟ, ᱚᱱᱟ ᱚᱲᱟᱜ ᱨᱤᱱᱤᱡ ᱜᱮ ᱦᱩᱭ ᱠᱚᱜᱼᱟ᱾ ᱦᱳᱭ᱾ ᱪᱟᱞᱟᱜ ᱟᱞᱟᱝ, ᱦᱮᱸ? ᱪᱟᱞᱟᱜ ᱟᱞᱟᱝ᱾ ᱦᱮᱸ? ᱦᱮᱸ᱾ ᱴᱷᱤᱠ ᱜᱮᱭᱟ ᱛᱚᱵᱮ᱾